ᱵᱩᱠ ᱰᱮ ᱨᱮ ᱥᱟᱱᱛᱟᱲᱤ ᱢᱤᱰᱤᱭᱟᱢ ᱨᱮᱱ ᱥᱴᱩᱰᱮᱱᱴ ᱵᱳᱭ ᱠᱚ ᱧᱟᱢ ᱞᱮᱫᱟ ᱥᱮ ᱵᱟᱠᱚ ᱧᱟᱢ ᱞᱮᱫᱟ, ᱚᱱᱟ ᱨᱮᱱᱟᱜ ᱪᱤᱱᱛᱟᱹ ᱫᱚ ᱵᱟᱝ ᱦᱩᱭᱱᱟ᱾ ᱚᱠᱟᱨᱮ ᱥᱟᱱᱛᱟᱲ ᱴᱟᱢᱟᱠ ᱠᱚ ᱧᱟᱢ ᱮᱫᱟ ᱥᱮ ᱵᱟᱠᱚ ᱧᱟᱢ ᱮᱫᱟ, ᱚᱠᱟᱨᱮ ᱛᱤᱱᱟᱹᱜ ᱥᱟᱱᱛᱟᱲ ᱮᱱᱮᱡ ᱦᱚᱪᱚ ᱜᱟᱱᱚᱜᱼᱟ, ᱚᱱᱟ ᱞᱟᱹᱜᱤᱫ ᱫᱚ ᱴᱟᱭᱤᱢ ᱦᱩᱭᱩᱜ ᱠᱟᱱ ᱛᱟᱭᱟ ᱜᱚᱵᱷᱢᱮᱱᱴᱟᱜ᱾ SI ᱮ ᱵᱟᱲᱟᱭ ᱠᱮᱫᱟ, DI ᱮ ᱵᱟᱲᱟᱭ ᱠᱮᱫᱟ, SDO chairman ᱞᱮᱠᱟᱛᱮ ᱵᱟᱲᱟᱭ ᱠᱮᱫᱟ, DM ᱮ ᱵᱟᱲᱟᱭ ᱠᱮᱫᱟ᱾ ᱱᱩᱠᱤᱱ ᱵᱟᱲᱟᱭ ᱯᱚᱨ ᱠᱚᱢᱤᱥᱚᱱᱟᱨ ᱮ ᱵᱟᱲᱟᱭ ᱠᱮᱫᱟ, ᱠᱚᱢᱤᱥᱚᱱᱟᱨ ᱯᱚᱨ ᱪᱮᱞᱮ ᱟᱨᱚ ᱤᱱᱫᱚ ᱪᱚᱱᱫᱚ ᱥᱚᱨᱠᱟᱨ ᱢᱮᱱᱟᱭ ᱛᱮ ᱟᱞᱟᱫᱟ ᱠᱟᱛᱮᱫ ᱮᱢ ᱦᱩᱭᱩᱜᱼᱟ᱾ ᱟᱵᱚᱨᱮᱱ ᱜᱤᱫᱽᱨᱟᱹ ᱠᱚ ᱵᱤᱱᱟᱹ ᱯᱚᱭᱥᱟ ᱛᱮ ᱚᱞᱚᱜ ᱯᱟᱲᱦᱟᱣ ᱥᱮᱬᱟ ᱠᱟᱛᱮ ᱠᱚ ᱦᱟᱨᱟ ᱵᱩᱨᱩᱜ ᱛᱟᱵᱚᱱᱟ, ᱱᱚᱣᱟ ᱨᱮᱱᱟᱜ ᱫᱟᱭ ᱫᱚ ᱩᱱᱠᱩ ᱥᱟᱱᱛᱟᱲᱤ ᱜᱟᱨᱰᱤᱭᱟᱱᱥᱟᱜ ᱥᱩᱢᱩᱝᱟᱜ ᱫᱚ ᱵᱟᱝ ᱠᱟᱱᱟ᱾ ᱱᱚᱣᱟ ᱫᱟᱭ ᱫᱚ ᱠᱷᱟᱹᱞᱤ ᱯᱟᱹᱴᱷᱩᱣᱟᱹ ᱜᱟᱶᱛᱟ ᱥᱩᱢᱩᱝᱟᱜ ᱦᱚᱸ ᱵᱟᱝ ᱠᱟᱱᱟ, ᱥᱮ ᱟᱨᱚ ᱡᱟᱦᱟᱸᱭ ᱚᱨᱜᱟᱱᱟᱭᱡᱮᱥᱚᱱ ᱩᱱᱠᱩ ᱥᱩᱢᱩᱝᱟᱜ ᱫᱚ ᱵᱟᱝ ᱠᱟᱱᱟ᱾ ᱱᱚᱣᱟ ᱫᱟᱭ ᱫᱚ ᱢᱤᱫᱴᱟᱝ ᱡᱟᱹᱛᱟᱜ ᱠᱟᱱᱟ᱾ ᱤᱱᱟᱹ ᱦᱤᱞᱳᱜ ᱞᱟᱹᱲᱦᱟᱹᱭ ᱫᱚ ᱥᱚᱡᱷᱮ ᱠᱟᱛᱷᱟ ᱫᱚ ᱱᱚᱣᱟ ᱠᱟᱱᱟ, ᱤᱥᱯᱟᱨ ᱩᱥᱯᱟᱨ ᱦᱩᱭᱩᱜᱼᱟ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ ᱜᱮ᱾ ᱟᱯᱮ ᱱᱚᱣᱟ ᱯᱟᱹᱴᱷᱩᱣᱟᱹ ᱜᱟᱶᱛᱟ ᱠᱷᱚᱱ ᱵᱟᱝᱢᱟ 27 ᱛᱟᱹᱨᱤᱠᱷ, 27ᱥᱮ ᱡᱟᱱᱩᱣᱟᱨᱤ ᱢᱤᱫᱴᱮᱱ DI deputation ᱥᱮ ᱯᱮ ᱜᱷᱮᱨᱟᱣ ᱯᱮ ᱫᱚᱦᱚ ᱠᱟᱫᱟ᱾ ᱟᱫᱚ ᱢᱩᱞᱚᱛᱚ ᱱᱚᱣᱟ DI ᱜᱷᱮᱨᱟᱣ ᱥᱮ ᱰᱮᱯᱩᱴᱮᱥᱚᱱ ᱫᱚ ᱪᱮᱫ ᱠᱟᱨᱚᱱ ᱛᱮ? ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱠᱚᱢᱤᱴᱤ ᱯᱟᱦᱴᱟ ᱠᱷᱚᱱ ᱥᱳᱢᱵᱟᱨ 27 ᱛᱟᱹᱨᱤᱠᱷ DI deputation ᱱᱤᱭᱟᱹ ᱠᱟᱨᱚᱱ ᱛᱮᱜᱮ ᱫᱚᱦᱚ ᱦᱩᱭ ᱠᱟᱱᱟ᱾ ᱥᱤᱞᱫᱟᱹ ᱥᱩᱨ ᱛᱚᱨᱚᱯᱥᱤᱞᱟᱹ ᱥᱟᱱᱛᱟᱲᱤ ᱢᱤᱰᱤᱭᱟᱢ ᱥᱠᱩᱞ ᱨᱮ ᱢᱟᱪᱮᱫ ᱨᱮᱱᱟᱜ ᱟᱱᱟᱴ ᱞᱟᱹᱭᱛᱮ ᱱᱚᱣᱟ ᱠᱟᱹᱢᱤ ᱦᱚᱨᱟ ᱫᱚ ᱥᱟᱯᱲᱟᱣ ᱟᱠᱟᱱᱟ᱾ ᱱᱚᱰᱮ ᱧᱮᱞ ᱟᱠᱟᱱᱟ, ᱥᱟᱱᱛᱟᱲᱤ ᱢᱤᱰᱤᱭᱟᱢ ᱛᱮ 93 ᱴᱤ ᱥᱴᱩᱰᱮᱱᱴ ᱢᱮᱱᱟᱜ ᱠᱚᱣᱟ᱾ ᱟᱨ ᱱᱚᱰᱮ ᱢᱟᱪᱮᱫ ᱢᱚᱴᱮ ᱢᱚᱬᱮ ᱜᱚᱴᱮᱱ᱾ ᱟᱱᱟᱴ ᱦᱩᱭᱩᱜ ᱠᱟᱱ ᱛᱟᱠᱚᱣᱟ, ᱢᱟᱪᱮᱫ ᱵᱟᱹᱱᱩᱜ ᱠᱚᱣᱟ᱾ ᱡᱮ ᱢᱟᱪᱮᱫ ᱵᱟᱹᱱᱩᱜ ᱠᱚᱣᱟ, ᱛᱟᱦᱚᱞᱮ ᱜᱤᱫᱽᱨᱟᱹ ᱚᱠᱟ ᱞᱮᱠᱟ ᱠᱟᱛᱮ ᱠᱚ ᱯᱟᱲᱦᱟᱜᱼᱟ? ᱛᱚ ᱱᱚᱣᱟ ᱠᱟᱨᱚᱱ ᱛᱮᱜᱮ ᱟᱞᱮ ᱡᱷᱟᱲᱜᱨᱟᱢ DI ᱴᱷᱮᱱ ᱫᱚ ᱱᱚᱣᱟ ᱠᱚᱨᱢᱚᱥᱩᱪᱤ ᱥᱟᱵ ᱦᱩᱭ ᱠᱟᱱᱟ᱾ ᱟᱪᱪᱷᱟ, ᱟᱢᱟᱜ ᱩᱯᱨᱩᱢ? ᱤᱧᱟᱹᱜ ᱩᱯᱨᱩᱢ ᱥᱤᱨᱡᱚᱱ ᱦᱟᱸᱥᱫᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱰᱤᱥᱴᱨᱤᱠᱴ ᱥᱮᱠᱨᱮᱴᱟᱨᱤ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ DI office ᱜᱷᱮᱨᱟᱣ ᱫᱟᱨᱟᱭ ᱠᱟᱱ 27 ᱛᱟᱹᱨᱤᱠᱷ ᱦᱚᱦᱚ ᱟᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱠᱚᱢᱤᱴᱤ ᱯᱟᱦᱴᱟ ᱠᱷᱚᱱᱟᱜ᱾ ᱱᱚᱣᱟ ᱡᱟᱦᱟᱸ DI deputation ᱦᱚᱦᱚ ᱟᱠᱟᱱᱟ, ᱱᱚᱣᱟ ᱨᱮᱱᱟᱜ ᱢᱩᱞ ᱫᱟᱹᱵᱤ ᱫᱚ ᱦᱩᱭᱩᱜ ᱠᱟᱱᱟ, ᱫᱚᱨᱯᱚᱥᱤᱞᱟᱹ ᱱᱤᱭᱩ ᱤᱱᱴᱤᱜᱨᱮᱴᱮᱰ ᱜᱚᱵᱷᱢᱮᱱᱴ ᱥᱠᱩᱞ ᱨᱮ ᱥᱟᱱᱛᱟᱲᱤ ᱢᱤᱰᱤᱭᱟᱢ ᱥᱴᱩᱰᱮᱱᱴᱥ ᱠᱚ ᱱᱤᱛ ᱦᱟᱹᱵᱤᱡ ᱠᱞᱟᱥ 1 ᱠᱷᱚᱱᱟᱜ 9 ᱦᱟᱹᱵᱤᱡ ᱠᱚ ᱨᱟᱠᱟᱵ ᱪᱟᱞᱟᱣ ᱟᱠᱟᱱᱟ᱾ ᱱᱚᱰᱮ ᱡᱟᱦᱟᱸ ᱴᱤᱪᱟᱨ ᱮᱢ ᱫᱚᱨᱠᱟᱨ, ᱩᱱᱠᱩ ᱴᱤᱪᱟᱨ ᱥᱟᱯᱷᱤᱥᱤᱭᱮᱱᱴ ᱵᱟᱹᱱᱩᱜ ᱠᱚᱣᱟ᱾ ᱢᱮᱱᱫᱚ ᱮᱠᱢᱟᱛᱨᱚ ᱯᱨᱟᱭᱢᱟᱨᱤ ᱥᱮᱠᱥᱮᱱ ᱞᱟᱹᱜᱤᱫ ᱜᱮ ᱴᱤᱪᱟᱨ ᱢᱮᱱᱟᱜ ᱠᱚᱣᱟ, ᱢᱮᱱᱠᱷᱟᱱ ᱟᱯᱟᱨ ᱯᱨᱟᱭᱢᱟᱨᱤ ᱟᱨ ᱥᱮᱠᱮᱱᱰᱟᱨᱤ ᱞᱮᱵᱮᱞ ᱨᱮᱱ ᱡᱟᱦᱟᱸ ᱥᱴᱩᱰᱮᱱᱴᱥ ᱠᱚ ᱯᱟᱲᱦᱟᱣ ᱞᱟᱹᱜᱤᱫ ᱡᱟᱦᱟᱸ ᱴᱤᱪᱟᱨᱟᱜ ᱡᱳᱜᱽᱜᱚᱛᱟ ᱫᱚᱨᱠᱟᱨ, ᱚᱱᱟ ᱡᱳᱜᱽᱜᱚᱛᱟ ᱥᱚᱢᱯᱚᱱᱱᱚ ᱴᱤᱪᱟᱨ ᱫᱚ ᱢᱤᱫᱴᱟᱝ ᱦᱚᱸ ᱵᱟᱹᱱᱩᱜ ᱠᱚᱣᱟ᱾ ᱢᱮᱱᱫᱚ ᱪᱟᱞᱟᱣᱮᱱ ᱥᱮᱨᱢᱟ ᱠᱞᱟᱥ 8 ᱨᱮ ᱡᱟᱦᱟᱸᱭ ᱥᱴᱩᱰᱮᱱᱴᱥ ᱠᱚ ᱛᱟᱦᱮᱸ ᱠᱟᱱᱟ, ᱵᱤᱱᱟᱹ ᱴᱤᱪᱟᱨ ᱟᱛᱮ ᱜᱮ ᱩᱱᱠᱩ ᱥᱴᱩᱰᱮᱱᱴᱥ ᱠᱚᱫᱚ ᱟᱠᱚ ᱟᱠᱚ ᱛᱮ ᱯᱟᱲᱦᱟᱣ ᱠᱟᱛᱮᱫ ᱠᱞᱟᱥ 8 ᱠᱷᱚᱱᱟᱜ 9 ᱠᱚ ᱨᱟᱠᱟᱵ ᱟᱠᱟᱱᱟ᱾ ᱱᱤᱛ ᱡᱟᱦᱟᱸ 9 ᱨᱮ ᱡᱟᱦᱟᱸᱭ ᱥᱴᱩᱰᱮᱱᱴᱥ ᱠᱚᱠᱚ ᱨᱟᱠᱟᱵ ᱟᱠᱟᱱᱟ, ᱚᱸᱰᱮ ᱠᱞᱟᱥ ᱚᱞᱨᱮᱰᱤ ᱮᱦᱚᱵ ᱟᱠᱟᱱᱟ, ᱢᱮᱱᱠᱷᱟᱱ ᱡᱮᱦᱮᱛᱩ ᱴᱤᱪᱟᱨ ᱵᱟᱹᱱᱩᱜ ᱠᱚᱣᱟ, ᱩᱱᱠᱩ 9 ᱨᱮ ᱡᱟᱦᱟᱸᱭ ᱜᱤᱫᱽᱨᱟᱹ ᱠᱚᱠᱚ ᱯᱟᱲᱦᱟᱜ ᱠᱟᱱ ᱫᱚ, ᱩᱱᱠᱩ ᱜᱤᱫᱽᱨᱟᱹ ᱞᱟᱹᱜᱤᱫ ᱫᱚ ᱢᱤᱫᱴᱟᱝ ᱦᱚᱸ ᱴᱤᱪᱟᱨ ᱵᱟᱹᱱᱩᱜ ᱠᱚ ᱠᱷᱟᱹᱛᱤᱨ ᱩᱱᱠᱩᱣᱟᱜ ᱯᱟᱲᱦᱟᱣ ᱫᱚ ᱵᱟᱝ ᱦᱩᱭᱩᱜ ᱠᱟᱱᱟ᱾ ᱛᱚ ᱠᱟᱛᱷᱟ ᱦᱩᱭᱩᱜ ᱠᱟᱱᱟ, ᱛᱮᱦᱮᱧ ᱯᱚᱥᱪᱤᱢ ᱵᱟᱝᱞᱟ ᱥᱚᱨᱠᱟᱨ ᱰᱷᱳᱞ ᱰᱷᱚᱢᱨᱟ ᱵᱟᱡᱟᱣ ᱠᱟᱛᱮᱫ ᱩᱱᱤ ᱞᱟᱹᱭᱟᱭ ᱡᱮ ᱯᱚᱥᱪᱤᱢ ᱵᱟᱝᱞᱟ ᱨᱮ ᱥᱟᱱᱛᱟᱲᱤ ᱮᱰᱩᱠᱮᱥᱚᱱ ᱪᱟᱞᱟᱜ ᱠᱟᱱᱟ, ᱡᱟᱦᱟᱸ ᱫᱚ ᱵᱟᱝᱢᱟ ᱮᱴᱟᱜ ᱨᱟᱡᱽᱡᱚ ᱥᱮ ᱮᱴᱟᱜ ᱮᱞᱟᱠᱟ ᱠᱚᱨᱮ, ᱮᱴᱟᱜ ᱡᱟᱭᱜᱟ ᱠᱚᱨᱮ ᱱᱚᱝᱠᱟᱱ ᱮᱰᱩᱠᱮᱥᱚᱱ ᱫᱚ ᱟᱫᱚ ᱵᱟᱹᱱᱩᱜᱼᱟ ᱟᱨᱠᱤ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱱᱩᱱᱫᱤᱱ ᱫᱷᱚᱨᱮ ᱱᱚᱣᱟ ᱥᱠᱩᱞ ᱪᱟᱞᱟᱜ ᱠᱟᱱᱟ, ᱢᱤᱫᱴᱟᱝ ᱜᱟᱱ ᱦᱚᱸ ᱯᱟᱨᱢᱟᱱᱮᱱᱴ ᱴᱤᱪᱟᱨ ᱵᱟᱹᱱᱩᱜ ᱠᱚᱣᱟ᱾ ᱯᱨᱟᱭᱢᱟᱨᱤ ᱥᱮᱠᱥᱚᱱ ᱨᱮᱱ ᱡᱟᱦᱟᱸᱭ ᱴᱤᱪᱟᱨ ᱠᱟᱱᱟ ᱠᱚ, ᱡᱷᱚᱛᱚ ᱜᱮ ᱯᱮᱨᱟ ᱴᱤᱪᱟᱨ ᱠᱟᱱᱟ ᱠᱚ᱾ ᱩᱱᱠᱩ ᱯᱮᱨᱟ ᱴᱤᱪᱟᱨ ᱟᱛᱮ ᱫᱚ ᱮᱠᱢᱟᱛᱨᱚ ᱯᱨᱟᱭᱢᱟᱨᱤ ᱞᱮᱵᱮᱞ ᱨᱮᱱ ᱥᱴᱩᱰᱮᱱᱴᱥ ᱜᱮ ᱠᱤᱱᱛᱩ ᱯᱟᱲᱦᱟᱣ ᱦᱚᱪᱚ ᱜᱟᱱᱚᱜᱼᱟ᱾ ᱡᱚᱠᱷᱚᱱ ᱜᱮ ᱟᱯᱟᱨ ᱯᱨᱟᱭᱢᱟᱨᱤ ᱥᱮ ᱟᱯᱟᱨ ᱯᱨᱟᱭᱢᱟᱨᱤ ᱯᱟᱨᱚᱢ ᱠᱟᱛᱮ ᱥᱮᱠᱮᱱᱰᱟᱨᱤ ᱞᱮᱵᱮᱞ ᱨᱮᱱ ᱡᱟᱦᱟᱸᱭ ᱥᱴᱩᱰᱮᱱᱴᱥ ᱠᱚ ᱦᱩᱭᱩᱜ ᱠᱟᱱᱟ, ᱩᱱᱠᱩ ᱞᱟᱹᱜᱤᱫ ᱫᱚ ᱩᱱᱠᱩ ᱫᱚ ᱡᱳᱜᱽᱜᱚᱛᱚᱢᱚ ᱫᱚ ᱵᱟᱝ ᱠᱟᱱᱟ ᱠᱚ᱾ ᱡᱷᱚᱛᱚ ᱠᱷᱚᱱᱟᱜ ᱢᱟᱨᱟᱝ ᱠᱟᱛᱷᱟ ᱫᱚ ᱦᱩᱭᱩᱜ ᱠᱟᱱᱟ, ᱟᱞᱮ ᱡᱟᱦᱟᱸ ᱦᱤᱞᱳᱜ ᱰᱤᱮᱢ ᱴᱷᱮᱱ ᱟᱞᱟᱫᱟ ᱠᱟᱛᱮᱫ ᱢᱤᱴᱤᱝ ᱨᱮᱱᱟᱜ ᱚᱠᱛᱚ ᱞᱮ ᱠᱷᱚᱡᱽ ᱞᱮᱱ ᱛᱟᱦᱮᱱᱟ, ᱢᱮᱱᱠᱷᱟᱱ ᱰᱤᱮᱢ ᱚᱱᱟ ᱢᱤᱴᱤᱝ ᱨᱮᱱᱟᱜ ᱚᱠᱛᱚ ᱵᱟᱭ ᱮᱢ ᱫᱟᱲᱮ ᱠᱟᱣᱫᱟ᱾ ᱵᱚᱨᱚᱝ ᱟᱞᱮ ᱚᱸᱰᱮ ᱰᱤᱮᱢ ᱚᱯᱷᱤᱥ ᱪᱟᱞᱟᱣ ᱠᱟᱛᱮ ᱱᱤᱭᱟᱹ ᱞᱮ ᱧᱮᱞ ᱟᱠᱟᱫᱟ ᱡᱮ ᱚᱸᱰᱮ ᱞᱟᱹᱭ ᱫᱟᱠᱚ, "ᱵᱟᱝ, ᱥᱤᱮ ᱥᱟᱞᱟᱜ ᱧᱟᱯᱟᱢ ᱯᱮ, ᱥᱤᱮ ᱦᱟᱸᱜ ᱮ ᱞᱟᱹᱭ ᱟᱯᱮᱭᱟ ᱰᱤᱮᱢ ᱥᱟᱞᱟᱜ ᱛᱤᱥ ᱨᱮ ᱧᱟᱯᱟᱢ ᱜᱟᱱᱚᱜᱼᱟ ᱥᱮ ᱵᱟᱝ᱾" ᱟᱹᱰᱤ ᱞᱟᱡᱟᱣ ᱯᱟᱲᱟ ᱨᱮᱱᱟᱜ ᱠᱟᱛᱷᱟ, ᱤᱱ ᱦᱤᱞᱳᱜ ᱡᱚᱝᱜᱚᱞ ᱢᱚᱦᱚᱞ ᱩᱛᱥᱚᱵ ᱨᱮᱱᱟᱜ ᱵᱟᱝᱢᱟ ᱯᱮᱱᱰᱮᱞ ᱛᱚᱞ ᱪᱟᱞᱟᱜ ᱠᱟᱱᱟ, ᱚᱸᱰᱮ ᱰᱤᱮᱢ ᱥᱮ ᱱᱩᱭ ᱥᱤᱮ ᱥᱮ ᱵᱤᱥᱤᱰᱟᱵᱽᱞᱤᱭᱩ ᱨᱮᱱ ᱚᱯᱷᱤᱥᱟᱨ ᱠᱚ ᱚᱸᱰᱮ ᱠᱚ ᱪᱟᱞᱟᱣ ᱟᱠᱟᱱᱟ᱾ ᱱᱩᱱᱟᱹᱜ ᱱᱤᱪ ᱡᱟᱭᱜᱟ ᱨᱮ ᱢᱤᱫᱴᱟᱝ, ᱢᱟᱱᱮ, ᱱᱚᱣᱟ ᱫᱚᱯᱛᱚᱨ ᱠᱚᱠᱚ ᱥᱮᱴᱮᱨ ᱦᱚᱪᱚ ᱟᱠᱟᱱᱟ ᱥᱮᱠᱚ ᱥᱮᱴᱮᱨ ᱟᱠᱟᱫᱟ, ᱱᱚᱣᱟ ᱠᱷᱚᱱᱟᱜ ᱟᱨᱚ ᱢᱟᱨᱟᱝ ᱞᱟᱡᱟᱣ ᱛᱮᱱᱟᱜ ᱪᱮᱫ ᱦᱚᱸ ᱵᱟᱹᱱᱩᱜᱼᱟ᱾ ᱟᱵᱚ ᱵᱚᱱ ᱟᱸᱡᱚᱢ ᱟᱠᱟᱫᱟ ᱯᱮᱯᱟᱨ ᱥᱮ ᱴᱤᱵᱷᱤ ᱢᱤᱰᱤᱭᱟ ᱵᱤᱵᱷᱤᱱᱱᱚ ᱢᱟᱫᱽᱫᱷᱚᱢ ᱛᱮ ᱡᱮ 6 ᱠᱳᱴᱤ ᱴᱟᱠᱟ ᱡᱚᱝᱜᱚᱞ ᱢᱚᱦᱚᱞ ᱩᱛᱥᱚᱵᱽ ᱡᱟᱦᱟᱸ ᱠᱚ ᱞᱟᱹᱭ ᱮᱫᱟ ᱡᱷᱟᱲᱜᱨᱟᱢ ᱡᱮᱞᱟ ᱨᱮᱱᱟᱜ, 6 ᱠᱳᱴᱤ ᱴᱟᱠᱟ ᱠᱚ ᱵᱮᱭ ᱟᱠᱟᱫᱟ᱾ ᱟᱨ ᱛᱮᱦᱮᱧ ᱢᱤᱫᱴᱟᱝ ᱥᱠᱩᱞ ᱨᱮᱱ TIC ᱞᱟᱹᱭ ᱦᱩᱭᱩᱜ ᱠᱟᱱ ᱛᱟᱭᱟ, "ᱤᱧ ᱴᱷᱮᱱ ᱯᱷᱟᱱᱰ ᱵᱟᱹᱱᱩᱜ, ᱤᱧ ᱴᱷᱮᱱ ᱚᱨᱛᱷᱚ ᱵᱟᱹᱱᱩᱜᱼᱟ, ᱤᱧ ᱴᱤᱪᱟᱨ ᱵᱟᱹᱧ ᱱᱤᱭᱳᱜᱽ ᱫᱟᱲᱮᱭᱟᱠᱚᱣᱟ, ᱱᱩᱠᱩ ᱜᱤᱫᱽᱨᱟᱹ ᱵᱤᱱᱟᱹ ᱯᱟᱲᱦᱟᱣ ᱛᱮ, ᱵᱤᱱᱟᱹ ᱴᱤᱪᱟᱨ ᱛᱮᱜᱮ ᱱᱚᱝᱠᱟ ᱛᱟᱦᱮᱸ ᱦᱩᱭᱩᱜ ᱛᱟᱠᱚᱣᱟ᱾" DI ᱦᱚᱸ ᱥᱮᱢ ᱠᱟᱛᱷᱟᱭ ᱞᱟᱹᱭ ᱟᱠᱟᱫᱟ᱾ ᱛᱟᱦᱞᱮ ᱢᱤᱫᱴᱟᱝ ᱡᱮᱞᱟ ᱞᱟᱹᱜᱤᱫ ᱢᱤᱫᱴᱟᱝ ᱠᱷᱮᱞᱟ ᱢᱮᱞᱟ ᱥᱮ ᱮᱱᱮᱡ ᱥᱮᱨᱮᱧ ᱯᱷᱩᱨᱛᱤ ᱞᱟᱹᱜᱤᱫ ᱥᱮ ᱚᱱᱟ ᱪᱚᱴ ᱨᱮᱱᱟᱜ ᱯᱮᱱᱰᱮᱞ ᱛᱚᱞ ᱞᱟᱹᱜᱤᱫ DM office ᱵᱷᱤᱛᱨᱤ ᱨᱮ ᱱᱚᱣᱟ ᱞᱟᱹᱜᱤᱫ ᱡᱩᱫᱤ 6 ᱠᱳᱴᱤ ᱴᱟᱠᱟ ᱵᱮᱭ ᱫᱟᱲᱮᱭᱟᱜᱼᱟ, ᱢᱟᱱᱮ 10,000 ᱴᱟᱠᱟ ᱠᱟᱛᱮ ᱢᱚᱬᱮ ᱜᱚᱴᱟᱝ ᱴᱤᱪᱟᱨ ᱫᱚᱦᱚ ᱞᱮᱠᱷᱟᱱ ᱜᱮ ᱛᱚ 50,000 ᱴᱟᱠᱟ ᱛᱮ ᱥᱟᱯᱷᱤᱥᱤᱭᱮᱱᱴ ᱥᱠᱩᱞ ᱫᱚ ᱚᱱᱛᱚᱛᱚ ᱜᱤᱫᱽᱨᱟᱹ ᱠᱚᱫᱚ ᱚᱱᱛᱚᱛᱚ ᱴᱤᱪᱟᱨ ᱠᱚ ᱧᱟᱢ ᱠᱮᱭᱟ ᱥᱮ ᱩᱱᱠᱩ ᱯᱟᱲᱦᱟᱣ ᱨᱮᱱᱟᱜ ᱥᱩᱡᱳᱜᱽ ᱠᱚ ᱧᱟᱢ ᱠᱮᱭᱟ᱾ ᱟᱹᱰᱤ ᱫᱩᱠ ᱨᱮᱱᱟᱜ ᱠᱟᱛᱷᱟ, ᱟᱞᱮ ᱢᱤᱫᱴᱟᱝ ᱵᱳᱭ ᱞᱟᱹᱜᱤᱫ, ᱩᱱᱠᱩ ᱥᱴᱩᱰᱮᱱᱴᱥ ᱠᱚᱣᱟᱜ ᱵᱳᱭ ᱞᱟᱹᱜᱤᱫ ᱵᱩᱠ ᱰᱮ ᱨᱮᱢᱟ ᱵᱳᱭ ᱵᱟᱠᱚ ᱧᱟᱢ ᱞᱮᱫᱟ, ᱩᱱᱠᱩᱣᱟᱜ ᱵᱩᱠ ᱰᱮ ᱨᱮ ᱵᱟᱝ ᱧᱟᱢ ᱠᱷᱟᱹᱛᱤᱨ ᱟᱞᱮ ᱠᱤᱱᱛᱩ ᱚᱱᱟ SI ᱛᱷᱮᱠᱮ ᱥᱩᱨᱩ ᱠᱚᱨᱮ ᱩᱱᱠᱩ ᱥᱟᱱᱟᱢ ᱠᱚ ᱥᱟᱞᱟᱜ ᱟᱞᱮ ᱞᱮ ᱨᱚᱲ ᱟᱠᱟᱫᱟ ᱡᱮ ᱟᱯᱮ ᱱᱚᱣᱟ ᱫᱚ ᱪᱮᱫᱟᱜ ᱦᱩᱭᱩᱜᱼᱟ, ᱡᱮ ᱵᱟᱝ ᱵᱟᱝ ᱵᱳᱭ ᱵᱟᱝ ᱦᱮᱡ ᱟᱠᱟᱱᱟ᱾ ᱢᱟᱱᱮ ᱱᱚᱣᱟ ᱠᱷᱚᱱᱟᱜ ᱟᱨᱦᱚᱸ ᱞᱟᱡᱟᱣ ᱡᱟᱦᱟᱱᱟᱜ ᱦᱩᱭ ᱫᱟᱲᱮᱭᱟᱜᱼᱟ? ᱢᱟᱱᱮ ᱥᱴᱩᱰᱮᱱᱴᱥ ᱠᱚ ᱵᱳᱭ ᱵᱟᱠᱚ ᱧᱟᱢ ᱮᱫᱟ, ᱱᱚᱣᱟ ᱠᱷᱟᱹᱛᱤᱨ ᱦᱟᱭᱟᱨ ᱮᱰᱩᱠᱮᱥᱚᱱ, ᱱᱚᱣᱟ ᱠᱷᱟᱹᱛᱤᱨ ᱥᱤᱠᱠᱷᱟ ᱵᱷᱚᱵᱚᱱ ᱪᱟᱞᱟᱜ ᱦᱩᱭᱩᱜᱼᱟ᱾ ᱥᱤᱠᱠᱷᱟ ᱵᱷᱚᱵᱚᱱ ᱠᱚ ᱠᱷᱚᱱ ᱠᱚ ᱯᱷᱳᱱ ᱟᱫᱮ DI ᱡᱮ ᱪᱮᱫᱟᱜ ᱵᱳᱭ ᱵᱟᱢ ᱮᱢ ᱟᱠᱟᱫ ᱠᱚ, ᱵᱳᱭ, ᱛᱟᱨᱯᱚᱨᱮ ᱫᱚᱥᱟᱨ ᱦᱤᱞᱳᱜ ᱵᱳᱭ ᱠᱚ ᱮᱢᱟ ᱠᱚ ᱠᱟᱱᱟ᱾ ᱱᱚᱜᱼᱚᱭ ᱱᱚᱝᱠᱟᱱ ᱵᱮᱵᱚᱥᱛᱷᱟ ᱪᱟᱞᱟᱜ ᱠᱟᱱᱟ᱾ ᱱᱚᱣᱟ ᱵᱮᱵᱚᱥᱛᱷᱟ ᱠᱷᱟᱹᱞᱤ ᱱᱚᱰᱮᱱᱟᱜ ᱥᱩᱢᱩᱝ ᱫᱚ ᱵᱟᱝ ᱠᱟᱱᱟ, ᱯᱩᱨᱟᱹ ᱥᱟᱱᱛᱟᱞᱤ ᱮᱰᱩᱠᱮᱥᱚᱱ ᱥᱮ ᱥᱟᱱᱛᱟᱞᱤ ᱰᱤᱯᱟᱨᱴᱢᱮᱱᱴ ᱪᱮᱛᱟᱱ ᱨᱮ ᱱᱚᱝᱠᱟᱱᱟᱜ ᱢᱤᱫᱴᱟᱝ ᱵᱤᱢᱟᱛᱨᱤ ᱥᱩᱞᱚᱵᱷ ᱟᱪᱚᱨᱚᱱ, ᱴᱩᱣᱟᱹᱨ ᱜᱤᱫᱽᱨᱟᱹ ᱞᱮᱠᱟᱱ ᱢᱤᱫᱴᱟᱝ ᱟᱪᱚᱨᱚᱱ ᱥᱟᱱᱛᱟᱞᱤ ᱢᱤᱰᱤᱭᱟᱢ ᱥᱤᱠᱠᱷᱟ ᱵᱮᱵᱚᱥᱛᱷᱟ ᱪᱮᱛᱟᱱ ᱨᱮ ᱪᱟᱞᱟᱜ ᱠᱟᱱᱟ᱾ ᱚᱱᱟ ᱠᱟᱨᱚᱱ ᱛᱮᱜᱮ ᱫᱟᱨᱟᱭ ᱠᱟᱱ 27 ᱛᱟᱹᱨᱤᱠᱷ DI ᱚᱲᱟᱜ ᱫᱚᱞᱮ ᱪᱟᱹᱵᱤ ᱛᱟᱭᱟ ᱟᱨᱠᱤ᱾ ᱡᱟᱦᱟᱸᱭ DI ᱟᱜ ᱡᱳᱜᱽᱜᱚᱛᱟ ᱵᱟᱹᱱᱩᱜ ᱛᱟᱭᱟ ᱥᱮ ᱮᱰᱩᱠᱮᱥᱚᱱ ᱫᱚᱯᱛᱚᱨᱟᱜ ᱡᱳᱜᱽᱜᱚᱛᱟ ᱵᱟᱹᱱᱩᱜ ᱛᱟᱭᱟ ᱡᱮ 93ᱴᱤ ᱥᱟᱱᱛᱟᱲ ᱥᱴᱩᱰᱮᱱᱴᱥ ᱯᱟᱲᱦᱟᱣ ᱠᱟᱠᱚ ᱨᱮᱱᱟᱜ ᱥᱚᱴᱷᱤᱠ ᱯᱚᱨᱤᱠᱟᱴᱷᱟᱢᱳ ᱵᱟᱭ ᱛᱮᱭᱟᱨ ᱫᱟᱲᱮᱭᱟᱜᱼᱟ, ᱛᱟᱦᱚᱞᱮ ᱠᱷᱟᱱ ᱫᱚ ᱟᱞᱮᱭᱟᱜ ᱦᱚᱸ ᱨᱟᱭᱤᱴ ᱴᱩ ᱮᱰᱩᱠᱮᱥᱚᱱ ᱨᱮᱱᱟᱜ ᱟᱹᱨᱤ ᱛᱮ ᱟᱞᱮ ᱦᱚᱸ ᱮᱰᱩᱠᱮᱥᱚᱱ ᱧᱟᱢ ᱞᱟᱹᱜᱤᱫ ᱡᱟ ᱠᱚᱨᱟᱣ ᱫᱚᱨᱠᱟᱨ ᱛᱟᱞᱮ ᱠᱚᱨᱟᱣᱟ᱾ ᱢᱩᱪᱟᱹᱫ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱟᱭᱟᱨ ᱮᱰᱩᱠᱮᱥᱚᱱ ᱥᱤᱠᱠᱷᱟ ᱵᱷᱚᱵᱚᱱ ᱯᱚᱨᱡᱚᱱᱛᱚᱭ ᱪᱟᱞᱟᱣ ᱟᱠᱟᱱᱟ, ᱠᱚᱢᱤᱥᱚᱱᱟᱨ ᱦᱟᱹᱵᱤᱡ᱾ ᱠᱚᱢᱤᱥᱚᱱᱟᱨ ᱮ ᱯᱷᱳᱱ ᱟᱭ ᱠᱟᱱᱟ DI ᱡᱮ ᱠᱮᱱᱚ ᱵᱳᱭ ᱯᱟᱭᱱᱤ᱾ ᱠᱚᱢᱤᱥᱚᱱᱟᱨ ᱨᱮᱱᱟᱜ ᱯᱷᱳᱱ ᱨᱮᱱᱟᱜ ᱯᱚᱨᱮᱛᱮ ᱥᱴᱩᱰᱮᱱᱴᱥ ᱠᱚ ᱵᱳᱭ ᱠᱚ ᱧᱟᱢ ᱮᱫᱟ᱾ ᱱᱚᱣᱟ ᱠᱷᱚᱱᱟᱜ ᱟᱨᱚ ᱪᱮᱫ ᱞᱟᱡᱟᱣ ᱦᱩᱭ ᱫᱟᱲᱮᱭᱟᱜᱼᱟ? ᱟᱨ ᱜᱚᱢᱠᱮ, ᱟᱨ ᱢᱤᱫᱴᱟᱝ ᱠᱩᱠᱞᱤ, ᱚᱱᱟ ᱵᱳᱭ ᱨᱮᱱᱟᱜ ᱠᱟᱛᱷᱟ ᱡᱚᱠᱷᱚᱱᱮᱢ ᱞᱟᱹᱭ ᱠᱮᱫᱟ, ᱥᱳᱥᱟᱞ ᱢᱤᱰᱤᱭᱟ ᱨᱮ ᱱᱚᱝᱠᱟ ᱦᱚᱸ ᱧᱮᱞ ᱟᱠᱟᱱᱟ ᱡᱮ ᱵᱳᱭ ᱢᱟ ᱵᱟᱝᱢᱟ ᱜᱚᱴᱟ ᱜᱮ ᱮᱵᱮᱞᱮᱵᱮᱞ ᱵᱳᱭ ᱢᱮᱱᱟᱜᱼᱟ, ᱱᱚᱣᱟ ᱥᱳᱥᱟᱞ ᱢᱤᱰᱤᱭᱟ ᱨᱮᱠᱚ ᱩᱫᱩᱜ ᱮᱫᱟ ᱟᱭᱢᱟ ᱦᱚᱲ ᱜᱮ᱾ ᱢᱮᱱᱠᱷᱟᱱ ᱥᱚᱨᱠᱟᱨ ᱫᱚ ᱯᱩᱨᱟᱹᱯᱩᱨᱤ ᱜᱮ ᱵᱟᱝᱢᱟ ᱮᱢ ᱮᱫᱟ ᱥᱮ ᱱᱚᱣᱟ ᱨᱮᱱᱟᱜ ᱠᱳᱱᱳ ᱟᱱᱟᱴ ᱵᱟᱹᱱᱩᱜᱼᱟ᱾ ᱟᱫᱚ ᱱᱚᱣᱟ ᱫᱚ ᱡᱟᱦᱟᱸᱭ ᱞᱟᱛᱟᱨ ᱜᱟᱛᱟᱠ ᱨᱮ ᱢᱮᱱᱟᱜ ᱠᱚᱣᱟ ᱥᱮ ᱴᱤᱪᱟᱨ ᱠᱚ, ᱩᱱᱠᱩ ᱜᱮ ᱴᱷᱤᱠ ᱴᱷᱟᱠ ᱵᱟᱠᱚ ᱡᱳᱜᱟᱡᱳᱜᱽ ᱫᱟᱲᱮᱭᱟᱜ ᱠᱟᱱᱟ᱾ ᱟᱨ ᱱᱚᱣᱟ ᱤᱫᱤ ᱠᱟᱛᱮ ᱪᱮᱫ ᱮᱢ ᱞᱟᱹᱭᱟ? ᱥᱚᱨᱠᱟᱨ ᱫᱚᱭ ᱚᱠᱚᱭ ᱠᱟᱱᱟ? ᱥᱚᱡᱷᱮ ᱠᱟᱛᱷᱟ ᱫᱚ ᱦᱩᱭᱩᱜ ᱠᱟᱱᱟ, ᱥᱚᱨᱠᱟᱨ ᱫᱚ ᱴᱷᱤᱠᱮ ᱮᱢ ᱮᱫᱟ ᱟᱨ ᱚᱱᱟ ᱮᱴᱟᱜ ᱠᱚ ᱵᱟᱠᱚ ᱠᱟᱹᱢᱤ ᱠᱟᱱᱟ, ᱱᱚᱣᱟ ᱫᱚ ᱠᱟᱛᱷᱟ ᱵᱟᱝ ᱠᱟᱱᱟ᱾ ᱦᱟᱭᱟᱨ ᱮᱰᱩᱠᱮᱥᱚᱱ ᱠᱚᱢᱤᱥᱚᱱᱟᱨ ᱯᱚᱨᱡᱚᱱᱛᱚ ᱪᱟᱞᱟᱜ ᱠᱟᱱᱟ ᱡᱚᱠᱷᱚᱱ ᱠᱷᱚᱵᱚᱨ, ᱩᱱᱤ ᱠᱚᱢᱤᱥᱚᱱᱟᱨ ᱜᱮᱛᱚ ᱥᱚᱨᱠᱟᱨ ᱨᱮᱱ ᱟᱥᱚᱞ ᱯᱨᱚᱛᱤᱱᱤᱫᱷᱤ ᱠᱟᱱᱟᱭ᱾ ᱥᱚᱨᱠᱟᱨ ᱨᱮᱱ ᱯᱨᱚᱛᱤᱱᱤᱫᱷᱤ ᱠᱚᱠᱚ ᱠᱟᱹᱢᱤ ᱠᱟᱱᱟ ᱥᱮ ᱵᱟᱠᱚ ᱠᱟᱹᱢᱤ ᱠᱟᱱᱟ, ᱚᱠᱚᱭᱟᱜ ᱫᱟᱭ ᱠᱟᱱᱟ? ᱥᱚᱨᱠᱟᱨ ᱨᱮᱱ ᱠᱚ ᱯᱨᱚᱛᱤᱱᱤᱫᱷᱤ ᱠᱚ ᱠᱟᱹᱢᱤ ᱠᱟᱱᱟ ᱥᱮ ᱵᱟᱠᱚ ᱠᱟᱹᱢᱤ ᱠᱟᱱᱟ, ᱱᱚᱣᱟ ᱫᱚ ᱥᱚᱨᱠᱟᱨᱟᱜ ᱜᱮ ᱫᱟᱭ ᱠᱟᱱᱟ᱾ ᱥᱚᱨᱠᱟᱨ ᱧᱮᱞ ᱞᱟᱜᱟᱣᱟᱭᱟ᱾ ᱡᱟᱦᱟᱸᱭ ᱥᱚᱨᱠᱟᱨ ᱠᱷᱮᱞᱟ ᱢᱮᱞᱟ ᱡᱚᱝᱜᱚᱞ ᱢᱚᱦᱚᱞ ᱩᱛᱥᱚᱵ ᱞᱟᱹᱜᱤᱫ 6 ᱠᱳᱴᱤ ᱴᱟᱠᱟᱭ ᱠᱷᱚᱨᱪᱟ ᱫᱟᱲᱮᱭᱟᱜᱼᱟ, ᱡᱚᱝᱜᱚᱞ ᱢᱚᱦᱚᱞ ᱩᱛᱥᱚᱵ ᱛᱤᱨᱮ ᱦᱩᱭᱩᱜ ᱠᱟᱱᱟ, ᱵᱟᱝ ᱦᱩᱭᱩᱜ ᱠᱟᱱᱟ, ᱛᱤᱨᱮ ᱥᱮᱴᱮᱨᱚᱜ ᱠᱟᱱᱟ, ᱵᱟᱝ ᱥᱮ ᱚᱠᱟᱨᱮ ᱛᱤᱱᱟᱹᱜ ᱴᱟᱢᱟᱠ ᱮᱢᱟ ᱠᱚ ᱛᱮ ᱥᱟᱱᱛᱟᱲ ᱵᱩᱞᱟᱹᱣ ᱠᱚ ᱦᱩᱭᱩᱜᱼᱟ, ᱚᱱᱟ ᱞᱟᱹᱜᱤᱫ ᱫᱚ ᱴᱟᱭᱤᱢ ᱴᱮᱵᱤᱞ ᱫᱚᱦᱚ ᱠᱟᱛᱮ ᱠᱷᱳᱡᱽ ᱠᱚ ᱦᱟᱛᱟᱣ ᱫᱟᱲᱮᱭᱟᱜ ᱠᱟᱱᱟ᱾ ᱢᱮᱱᱠᱷᱟᱱ ᱚᱠᱟ ᱡᱮᱞᱟ ᱨᱮ, ᱚᱠᱟ ᱡᱟᱭᱜᱟ ᱨᱮ, ᱚᱠᱟ ᱥᱟᱱᱛᱟᱲᱤ ᱢᱤᱰᱤᱭᱟᱢ ᱛᱤᱱᱟᱹᱜ ᱥᱚᱢᱚᱥᱥᱟ ᱪᱮᱛᱟᱱ ᱛᱮ ᱪᱟᱞᱟᱜ ᱠᱟᱱᱟ, ᱵᱩᱠ ᱰᱮ ᱨᱮ ᱥᱟᱱᱛᱟᱲᱤ ᱢᱤᱰᱤᱭᱟᱢ ᱨᱮᱱ ᱥᱴᱩᱰᱮᱱᱴ ᱵᱳᱭ ᱠᱚ ᱧᱟᱢ ᱞᱮᱫᱟ ᱥᱮ ᱵᱟᱠᱚ ᱧᱟᱢ ᱞᱮᱫᱟ, ᱚᱱᱟ ᱨᱮᱱᱟᱜ ᱪᱤᱱᱛᱟᱹ ᱫᱚ ᱵᱟᱝ ᱦᱩᱭᱱᱟ᱾ ᱚᱠᱟᱨᱮ ᱥᱟᱱᱛᱟᱲ ᱴᱟᱢᱟᱠ ᱠᱚ ᱧᱟᱢ ᱮᱫᱟ ᱥᱮ ᱵᱟᱠᱚ ᱧᱟᱢ ᱮᱫᱟ, ᱚᱠᱟᱨᱮ ᱛᱤᱱᱟᱹᱜ ᱥᱟᱱᱛᱟᱲ ᱮᱱᱮᱡ ᱦᱚᱪᱚ ᱜᱟᱱᱚᱜᱼᱟ, ᱚᱱᱟ ᱞᱟᱹᱜᱤᱫ ᱫᱚ ᱴᱟᱭᱤᱢ ᱦᱩᱭᱩᱜ ᱠᱟᱱ ᱛᱟᱭᱟ ᱜᱚᱵᱷᱢᱮᱱᱴᱟᱜ᱾ ᱟᱨ ᱟᱞᱮ ᱞᱮ ᱢᱚᱱᱮᱭᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱭ ᱢᱚᱱᱮᱭᱮᱫᱟ, ᱦᱟᱭᱟᱨ ᱮᱰᱩᱠᱮᱥᱚᱱ ᱚᱨᱛᱷᱟᱛ ᱠᱚᱢᱤᱥᱚᱱᱟᱨ ᱫᱷᱟᱹᱵᱤᱡ ᱪᱟᱞᱟᱣ ᱯᱚᱨ ᱦᱚᱸ ᱟᱨ ᱪᱤᱞᱤ ᱥᱚᱨᱠᱟᱨ ᱵᱟᱰᱟᱭ ᱛᱮ ᱵᱟᱹᱠᱤ ᱛᱟᱦᱮᱱᱟᱭ? SI ᱵᱟᱲᱟᱭ ᱠᱮᱫᱟ, DI ᱵᱟᱲᱟᱭ ᱠᱮᱫᱟ, SDO chairman ᱞᱮᱠᱟᱛᱮ ᱵᱟᱲᱟᱭ ᱠᱮᱫᱟ, DM ᱮ ᱵᱟᱲᱟᱭ ᱠᱮᱫᱟ᱾ ᱱᱩᱠᱤᱱ ᱵᱟᱲᱟᱭ ᱯᱚᱨ ᱠᱚᱢᱤᱥᱚᱱᱟᱨ ᱮ ᱵᱟᱲᱟᱭ ᱠᱮᱫᱟ, ᱠᱚᱢᱤᱥᱚᱱᱟᱨ ᱯᱚᱨ ᱪᱮᱞᱮ ᱟᱨᱚ ᱤᱱᱫᱚ ᱪᱚᱱᱫᱚ ᱥᱚᱨᱠᱟᱨ ᱢᱮᱱᱟᱭ ᱛᱮ ᱱᱩᱭ ᱟᱞᱟᱫᱟ ᱠᱟᱛᱮᱫ ᱱᱚᱣᱟ ᱨᱮᱱᱟᱜ ᱠᱷᱚᱵᱚᱨ ᱟᱡ ᱮᱢ ᱦᱩᱭᱩᱜᱼᱟ᱾ ᱜᱚᱵᱷᱢᱮᱱᱴ ᱢᱮᱱᱟᱭᱟ, ᱟᱭᱟᱜ ᱫᱟᱭ ᱠᱟᱱ ᱛᱟᱭᱟ, ᱟᱭᱟᱜ ᱥᱚᱨᱠᱟᱨ ᱟᱢᱚᱞ ᱨᱮ ᱚᱠᱟᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱠᱟᱨᱮ ᱥᱴᱩᱰᱮᱱᱴᱥ ᱠᱚ ᱯᱟᱲᱦᱟᱜ ᱨᱮᱱᱟᱜ ᱚᱫᱷᱤᱠᱟᱨ ᱠᱚ ᱧᱟᱢ ᱮᱫᱟ ᱵᱟᱠᱚ ᱧᱟᱢ ᱮᱫᱟ, ᱚᱱᱟ ᱫᱚ ᱥᱚᱨᱠᱟᱨᱟᱜ ᱫᱟᱭ ᱠᱟᱱ ᱜᱮᱭᱟ᱾ ᱱᱩᱭ ᱥᱚᱨᱠᱟᱨ ᱡᱩᱫᱤ ᱞᱟᱹᱭᱫᱟᱭ ᱥᱚᱨᱠᱟᱨ ᱫᱚᱭ ᱮᱢ ᱮᱫᱟ ᱟᱨ ᱥᱴᱩᱰᱮᱱᱴᱥ ᱠᱚ ᱵᱟᱠᱚ ᱧᱟᱢ ᱮᱫᱟ, ᱱᱚᱣᱟ ᱵᱟᱝ ᱦᱩᱭ ᱫᱟᱲᱮᱭᱟᱜᱼᱟ᱾ ᱥᱚᱨᱠᱟᱨᱟᱜ ᱜᱟᱹᱯᱷᱤᱞᱚᱛᱤ ᱢᱮᱱᱟᱜ ᱛᱟᱭ ᱠᱷᱟᱹᱛᱤᱨ ᱜᱮ ᱱᱚᱣᱟ ᱦᱩᱭᱩᱜ ᱠᱟᱱᱟ᱾ ᱡᱩᱫᱤ ᱥᱚᱨᱠᱟᱨᱟᱜ ᱜᱟᱹᱯᱷᱤᱞᱚᱛᱤ ᱵᱟᱹᱱᱩᱜ ᱠᱷᱟᱱ, ᱛᱟᱦᱚᱞᱮ ᱥᱚᱨᱠᱟᱨᱟᱜ ᱱᱤᱨᱫᱮᱥ ᱛᱮ, ᱠᱚᱢᱤᱥᱚᱱᱟᱨᱟᱜ ᱱᱤᱨᱫᱮᱥ ᱛᱮ, ᱰᱤᱟᱭᱟᱜ ᱱᱤᱨᱫᱮᱥ ᱛᱮ ᱤᱢᱤᱰᱤᱭᱮᱴ ᱱᱚᱰᱮ ᱴᱤᱪᱟᱨ ᱥᱤᱞᱮᱠᱥᱚᱱ ᱫᱚᱨᱠᱟᱨ᱾ ᱟᱨ ᱟᱞᱮ ᱛᱮᱦᱮᱧ ᱡᱟᱦᱟᱸ ᱞᱟᱹᱲᱦᱟᱹᱭ ᱞᱮ ᱛᱮᱭᱟᱨ ᱨᱟᱠᱟᱵ ᱟᱠᱟᱫᱟ, ᱱᱚᱣᱟ ᱞᱟᱹᱲᱦᱟᱹᱭ ᱫᱚ ᱤᱥᱯᱟᱨ ᱩᱥᱯᱟᱨ ᱞᱟᱹᱲᱦᱟᱹᱭ ᱠᱟᱱᱟ᱾ ᱢᱤᱫ ᱵᱚᱪᱷᱚᱨ ᱠᱞᱟᱥ 8 ᱨᱮᱱ ᱥᱴᱩᱰᱮᱱᱴᱥ ᱠᱳᱱᱳ ᱴᱤᱪᱟᱨ ᱵᱟᱠᱚ ᱧᱟᱢ ᱟᱠᱟᱫ ᱠᱚᱣᱟ᱾ ᱫᱤᱛᱤᱭᱚ ᱵᱟᱨ ᱱᱤᱛᱚᱜ ᱠᱞᱟᱥ 9 ᱨᱮ ᱥᱴᱩᱰᱮᱱᱴᱥ ᱠᱚ ᱨᱟᱠᱟᱵ ᱮᱱᱟ, ᱱᱩᱠᱩ ᱞᱟᱹᱜᱤᱫ ᱴᱤᱪᱟᱨ ᱵᱟᱹᱱᱩᱜ ᱠᱚᱣᱟ᱾ ᱱᱩᱠᱩ ᱞᱟᱹᱜᱤᱫ ᱤᱢᱤᱰᱤᱭᱮᱴ ᱡᱚᱨᱩᱨᱤ ᱵᱷᱤᱛᱛᱤᱛᱮ ᱴᱤᱪᱟᱨ ᱡᱩᱫᱤ ᱵᱟᱠᱚ ᱧᱟᱢᱚᱜᱼᱟ, ᱛᱟᱦᱚᱞᱮ ᱠᱷᱟᱱ ᱫᱚ 27 ᱛᱟᱹᱨᱤᱠᱷ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱰᱤᱟᱭᱟᱜ ᱜᱮᱴ ᱥᱮ ᱰᱤᱟᱭ ᱚᱯᱷᱤᱥ ᱮ ᱪᱟᱹᱵᱤᱭᱟ᱾ ᱱᱚᱣᱟ ᱪᱟᱹᱵᱤ ᱫᱚ ᱩᱱ ᱜᱷᱟᱹᱲᱤᱡ ᱛᱟᱦᱮᱱᱟ ᱡᱚᱛᱚ ᱠᱷᱚᱱ ᱴᱤᱪᱟᱨ ᱱᱤᱭᱳᱜᱽ ᱨᱮᱱᱟᱜ ᱱᱤᱥᱪᱚᱭᱚᱛᱟ ᱰᱤᱟᱭ ᱥᱟᱦᱮᱵᱽ ᱵᱟᱭ ᱮᱢ ᱫᱟᱲᱮᱭᱟᱜᱼᱟ, ᱩᱱ ᱜᱷᱟᱹᱲᱤᱡ ᱫᱚ ᱰᱤᱟᱭ ᱥᱟᱦᱮᱵᱽ ᱜᱷᱮᱨᱟᱣ ᱞᱟᱹᱜᱤᱫ ᱞᱮ ᱫᱚᱦᱚ ᱠᱟᱭᱟ᱾ ᱚᱱᱟ 27 ᱛᱟᱹᱨᱤᱠᱷ ᱤᱫᱤ ᱠᱟᱛᱮ ᱪᱮᱫ ᱞᱮᱠᱟ ᱱᱩᱠᱩ ᱫᱤᱥᱚᱢ ᱦᱚᱲ ᱴᱷᱮᱱ ᱥᱮ ᱫᱤᱥᱩᱣᱟᱹ ᱴᱷᱮᱱ ᱵᱟᱨᱛᱟ ᱯᱮ ᱮᱢ ᱮᱫᱟ ᱟᱯᱮ ᱯᱟᱹᱴᱷᱩᱣᱟᱹ ᱜᱟᱶᱛᱟ ᱠᱚ? ᱢᱩᱞᱚᱛᱚ 27 ᱛᱟᱹᱨᱤᱠᱷ ᱤᱫᱤ ᱠᱟᱛᱮ ᱥᱠᱩᱞ ᱨᱮᱱᱟᱜ ᱪᱚᱛᱛᱚᱨ ᱨᱮᱜᱮ ᱜᱟᱨᱰᱤᱭᱟᱱᱥ ᱠᱚ ᱦᱚᱦᱚ ᱛᱮ ᱯᱟᱹᱴᱷᱩᱣᱟᱹ ᱠᱚ, ᱜᱟᱨᱰᱤᱭᱟᱱᱥ ᱠᱚ ᱟᱨ ᱟᱭᱢᱟ ᱜᱟᱱ ᱥᱩᱥᱟᱹᱨᱤᱭᱟᱹ ᱠᱚ, ᱵᱤᱵᱷᱤᱱᱱᱚ ᱥᱚᱝᱜᱚᱴᱷᱚᱱ ᱠᱚᱦᱚᱸ, ᱯᱨᱚᱛᱮᱠᱴᱤ ᱥᱚᱝᱜᱚᱴᱷᱚᱱ ᱴᱷᱮᱱ ᱠᱤᱱᱛᱩ ᱜᱚᱵᱷᱢᱮᱱᱴ ᱥᱠᱩᱞ ᱫᱚᱨᱯᱚᱥᱤᱞᱟ ᱨᱮᱱ ᱜᱟᱨᱰᱤᱭᱟᱱᱥ ᱠᱚ ᱪᱤᱴᱷᱤ ᱠᱚ ᱮᱢ ᱟᱠᱟᱫᱟ᱾ ᱱᱚᱣᱟ ᱞᱟᱹᱜᱤᱫ ᱫᱚ ᱴᱤᱪᱟᱨ ᱠᱚ ᱱᱤᱭᱳᱜᱚᱜ ᱢᱟ, ᱱᱚᱣᱟ ᱞᱟᱹᱜᱤᱫ ᱡᱟᱦᱟᱸ ᱟᱸᱫᱳᱲ ᱛᱮᱭᱟᱨ ᱨᱟᱠᱟᱵ ᱞᱟᱹᱜᱤᱫ ᱫᱚᱨᱠᱟᱨ, ᱚᱱᱟ ᱞᱟᱹᱜᱤᱫ ᱠᱤᱱᱛᱩ ᱯᱨᱚᱛᱮᱠᱴᱤ ᱥᱚᱝᱜᱚᱴᱷᱚᱱ ᱴᱷᱮᱱ ᱱᱩᱠᱩ ᱠᱤᱱᱛᱩ ᱢᱟᱲᱟᱝ ᱪᱤᱴᱷᱤ ᱠᱚ ᱮᱢ ᱞᱮᱫᱟ᱾ ᱚᱱᱟ ᱨᱮᱱᱟᱜ ᱟᱫᱷᱟᱨ ᱛᱮᱜᱮ ᱠᱤᱱᱛᱩ 27 ᱛᱟᱹᱨᱤᱠᱷ ᱩᱱᱠᱩ ᱜᱟᱨᱰᱤᱭᱟᱱᱥ ᱠᱚᱣᱟᱜ ᱢᱚᱛᱟᱢᱚᱛ ᱞᱮᱠᱟ ᱛᱮᱜᱮ ᱟᱸᱫᱳᱲ ᱞᱟᱦᱟ ᱪᱟᱞᱟᱜ ᱠᱟᱱᱟ᱾ ᱛᱮᱦᱮᱧ ᱥᱟᱱᱛᱟᱲᱤ ᱮᱰᱩᱠᱮᱥᱚᱱ ᱥᱮ ᱢᱤᱫᱴᱟᱝ ᱜᱚᱵᱷᱢᱮᱱᱴ ᱥᱠᱩᱞ ᱨᱮ ᱥᱟᱱᱛᱟᱲ ᱥᱴᱩᱰᱮᱱᱴᱥ ᱠᱚ ᱥᱚᱦᱚᱡᱳᱜᱤᱛᱟ ᱠᱚ ᱧᱟᱢᱟ, ᱟᱵᱚᱨᱮᱱ ᱜᱤᱫᱽᱨᱟᱹ ᱠᱚ ᱵᱤᱱᱟᱹ ᱯᱚᱭᱥᱟ ᱛᱮ ᱚᱞᱚᱜ ᱯᱟᱲᱦᱟᱣ ᱥᱮᱬᱟ ᱠᱟᱛᱮ ᱠᱚ ᱦᱟᱨᱟ ᱵᱩᱨᱩᱜ ᱛᱟᱵᱚᱱᱟ, ᱱᱚᱣᱟ ᱨᱮᱱᱟᱜ ᱫᱟᱭ ᱫᱚ ᱩᱱᱠᱩ ᱥᱟᱱᱛᱟᱲᱤ ᱜᱟᱨᱰᱤᱭᱟᱱᱥᱟᱜ ᱥᱩᱢᱩᱝᱟᱜ ᱫᱚ ᱵᱟᱝ ᱠᱟᱱᱟ᱾ ᱱᱚᱣᱟ ᱫᱟᱭ ᱫᱚ ᱠᱷᱟᱹᱞᱤ ᱯᱟᱹᱴᱷᱩᱣᱟᱹ ᱜᱟᱶᱛᱟ ᱥᱩᱢᱩᱝᱟᱜ ᱦᱚᱸ ᱵᱟᱝ ᱠᱟᱱᱟ, ᱥᱮ ᱟᱨᱚ ᱡᱟᱦᱟᱸᱭ ᱚᱨᱜᱟᱱᱟᱭᱡᱮᱥᱚᱱ ᱩᱱᱠᱩ ᱥᱩᱢᱩᱝᱟᱜ ᱫᱚ ᱵᱟᱝ ᱠᱟᱱᱟ᱾ ᱱᱚᱣᱟ ᱫᱟᱭ ᱫᱚ ᱢᱤᱫᱴᱟᱝ ᱡᱟᱹᱛᱟᱜ ᱠᱟᱱᱟ᱾ ᱛᱮᱦᱮᱧ ᱥᱟᱱᱛᱟᱲᱤ ᱥᱴᱩᱰᱮᱱᱴᱥ ᱠᱚᱣᱟᱜ ᱵᱷᱚᱵᱤᱥᱥᱚᱛ ᱡᱩᱫᱤ ᱱᱚᱥᱴᱚᱜᱼᱟ ᱥᱮ ᱥᱟᱱᱛᱟᱲᱤ ᱥᱤᱠᱠᱷᱟ ᱵᱮᱵᱚᱥᱛᱷᱟ ᱡᱩᱫᱤ ᱱᱚᱥᱴᱚᱜᱼᱟ, ᱛᱟᱨ ᱢᱟᱱᱮ ᱢᱚᱱᱮ ᱠᱟᱜ ᱢᱮ ᱥᱟᱱᱛᱟᱲᱤ ᱚᱞᱚᱜ ᱯᱟᱲᱦᱟᱣ ᱪᱮᱛᱟᱱ ᱨᱮ ᱟᱹᱰᱤ ᱢᱟᱨᱟᱝ ᱢᱤᱫᱴᱟᱝ ᱵᱮᱜᱷᱟᱛ ᱦᱩᱭ ᱫᱟᱲᱮᱭᱟᱜᱼᱟ᱾ ᱚᱱᱟᱛᱮ ᱱᱚᱣᱟ ᱞᱟᱹᱲᱦᱟᱹᱭ ᱫᱚ ᱩᱱᱠᱩ ᱜᱟᱨᱰᱤᱭᱟᱱᱥ ᱠᱚ ᱥᱟᱶ ᱥᱟᱶᱛᱮ ᱪᱷᱟᱛᱨᱚ ᱡᱩᱵᱚ ᱛᱷᱮᱠᱮ ᱥᱩᱨᱩ ᱠᱚᱨᱮ ᱢᱟᱹᱡᱷᱤ ᱯᱟᱨᱜᱟᱱᱟ ᱫᱤᱥᱚᱢ ᱨᱮᱱ ᱡᱟᱦᱟᱸ ᱛᱤᱱᱟᱹᱜ ᱜᱟᱱ ᱛᱟᱢᱟᱢ ᱥᱟᱱᱛᱟᱲ ᱡᱟᱹᱛᱟᱜ ᱱᱚᱣᱟ ᱞᱟᱹᱲᱦᱟᱹᱭ ᱫᱚ ᱠᱟᱱᱟ᱾ ᱚᱱᱟᱛᱮ ᱤᱧ ᱫᱚ ᱥᱟᱱᱟᱢ ᱠᱚᱜᱮ ᱜᱟᱶᱛᱟ ᱯᱟᱦᱴᱟ ᱠᱷᱚᱱᱟᱜ ᱥᱮ ᱢᱟᱰᱣᱟ ᱯᱟᱦᱴᱟ ᱠᱷᱚᱱᱟᱜ ᱤᱧ ᱨᱤᱠᱩᱭᱮᱥᱴᱟ, ᱥᱟᱱᱟᱢ ᱠᱚᱜᱮ ᱱᱚᱣᱟ ᱟᱸᱫᱳᱲ ᱨᱮᱵᱚᱱ ᱜᱚᱲᱚᱜ ᱢᱟ᱾ ᱟᱨ ᱱᱚᱣᱟ ᱟᱸᱫᱳᱲ ᱨᱮ ᱟᱵᱚ ᱱᱚᱡᱤᱨ ᱛᱮᱭᱟᱨ ᱞᱟᱜᱟᱣ ᱟᱵᱚᱱᱟ᱾ ᱠᱟᱨᱚᱱ ᱯᱨᱚᱛᱛᱮᱠᱴᱤ ᱟᱸᱫᱳᱲ ᱨᱮ ᱟᱵᱚ ᱠᱤᱱᱛᱩ ᱯᱨᱚᱛᱛᱮᱠᱴᱤ ᱰᱤᱢᱟᱱᱰᱮᱨ ᱠᱷᱮᱛᱨᱮ ᱨᱮ ᱟᱵᱚ ᱰᱤᱟᱭ ᱰᱮᱯᱩᱴᱮᱥᱚᱱ ᱦᱩᱭ ᱠᱟᱱ ᱛᱟᱵᱚᱱᱟ, ᱯᱚᱛᱷ ᱚᱵᱚᱨᱳᱫᱷ ᱦᱩᱭ ᱠᱟᱱ ᱛᱟᱵᱚᱱᱟ, ᱨᱮᱞ ᱜᱷᱮᱨᱟᱣ ᱦᱩᱭ ᱠᱟᱱ ᱛᱟᱵᱚᱱᱟ᱾ ᱵᱟᱨ ᱵᱟᱨ ᱱᱚᱣᱟ ᱡᱟᱛᱮ ᱟᱞᱚ ᱦᱩᱭᱩᱜ ᱢᱟ, ᱱᱚᱣᱟ ᱞᱮᱠᱟᱱ ᱞᱟᱹᱲᱦᱟᱹᱭ ᱟᱵᱚ ᱠᱤᱱᱛᱩ ᱤᱱᱟᱹ ᱦᱤᱞᱳᱜ ᱛᱮᱭᱟᱨ ᱨᱟᱠᱟᱵ ᱫᱚᱨᱠᱟᱨ ᱛᱟᱵᱚᱱ᱾ ᱤᱱᱟᱹ ᱦᱤᱞᱳᱜᱟᱜ ᱞᱟᱹᱲᱦᱟᱹᱭ ᱫᱚ ᱥᱚᱡᱷᱮ ᱠᱟᱛᱷᱟ ᱫᱚ ᱱᱚᱣᱟ ᱠᱟᱱᱟ, ᱮᱥᱯᱟᱨ ᱩᱥᱯᱟᱨ ᱦᱩᱭᱩᱜᱼᱟ᱾ ᱜᱚᱢᱠᱮ, ᱟᱢᱟᱜ ᱩᱯᱨᱩᱢ? ᱤᱧᱟᱹᱜ ᱩᱯᱨᱩᱢ ᱫᱚ, ᱤᱧ ᱫᱚ ᱢᱚᱦᱮᱱᱫᱨᱚ ᱥᱚᱨᱮᱱ, ᱤᱧ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱜ ᱡᱩᱣᱟᱹᱱ ᱣᱤᱝᱥ ᱡᱟᱦᱟᱸ ᱠᱟᱱᱟ, ᱡᱩᱣᱟᱹᱱ ᱢᱟᱰᱣᱟ, ᱚᱱᱟ ᱨᱮᱱ ᱠᱮᱱᱫᱨᱤᱭᱚ ᱠᱚᱢᱤᱴᱤ ᱨᱮᱱ ᱥᱚᱢᱯᱟᱫᱚᱠ ᱠᱟᱹᱱᱟᱹᱧ᱾ ᱟᱭᱢᱟ ᱥᱟᱨᱦᱟᱣ, ᱡᱚᱦᱟᱨ ᱜᱮ᱾ ᱡᱚᱦᱟᱨ ᱜᱮ᱾